ᱡᱟᱹᱛᱤᱵᱟᱫᱽ ᱫᱚ ᱵᱟᱝ ᱠᱚ ᱪᱟᱵᱟᱭᱟ, ᱢᱮᱱᱠᱷᱟᱱ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱠᱚ ᱢᱮᱱᱟ᱾ ᱟᱨ ᱱᱚᱛᱮ ᱚᱱᱟ ᱠᱷᱟᱹᱛᱤᱨ ᱥᱚᱝᱵᱤᱫᱷᱟᱱ ᱦᱚᱸ ᱪᱟᱵᱟ ᱨᱮᱱᱟᱜ ᱠᱟᱛᱷᱟ ᱠᱚ ᱢᱮᱱ ᱮᱫᱟ᱾ ᱪᱮᱫᱟᱜ ᱥᱚᱝᱵᱤᱫᱷᱟᱱ ᱡᱩᱫᱤ ᱪᱟᱵᱟᱜᱼᱟ, ᱛᱟᱦᱞᱮ ᱱᱚᱜᱼᱚ ᱱᱟ ᱠᱚ ᱡᱚᱛᱚ ᱪᱟᱵᱟᱜᱼᱟ᱾ ᱛᱟᱨ ᱯᱷᱚᱞᱮ ᱟᱵᱚ ᱚᱱᱟ ᱩᱱᱟᱹᱜ ᱫᱤᱱ ᱡᱟᱦᱟᱸ ᱦᱟᱡᱟᱨ ᱦᱟᱡᱟᱨ ᱵᱚᱪᱷᱚᱨ ᱫᱷᱚᱨᱮ, 3000, 4000 ᱵᱚᱪᱷᱚᱨ ᱫᱷᱚᱨᱮ ᱡᱟᱦᱟᱸ ᱥᱟᱥᱚᱱ ᱵᱚᱱ ᱪᱟᱞᱟᱣ ᱟᱹᱜᱩ ᱟᱠᱟᱫᱟ, ᱚᱱᱟ ᱥᱟᱥᱚᱱ ᱜᱷᱩᱨᱮ ᱟᱨᱚ ᱵᱚᱱ ᱨᱩᱣᱟᱹᱲ ᱟᱹᱜᱩᱭᱟ᱾ ᱩᱱᱠᱩᱣᱟᱜ ᱢᱮᱱ ᱫᱚ, ᱦᱮᱸ, ᱞᱟᱦᱟᱛᱮ ᱦᱚᱭᱛᱳ ᱛᱟᱦᱮᱸ ᱠᱟᱱᱟ, ᱱᱚᱝᱠᱟ ᱰᱤᱥᱠᱨᱤᱢᱤᱱᱮᱥᱚᱱ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱱᱚᱝᱠᱟ ᱠᱚ ᱢᱮᱱ ᱦᱚᱪᱚᱭᱮᱫᱟ ᱡᱮ ᱱᱤᱛᱚᱜ ᱫᱚ ᱵᱟᱹᱱᱩᱜᱼᱟ, ᱱᱤᱛᱚᱜ ᱫᱚ ᱰᱤᱥᱠᱨᱤᱢᱤᱱᱮᱥᱚᱱ ᱪᱟᱵᱟᱣ ᱠᱟᱱᱟ, ᱟᱞᱮ ᱫᱚᱞᱮ ᱪᱟᱵᱟᱣ ᱠᱟᱫᱟ, ᱵᱟᱝᱞᱮ ᱟᱪᱪᱷᱟ, ᱟᱹᱵᱤᱱ ᱡᱟᱜ ᱡᱚᱴᱮᱜᱚᱜ ᱪᱮᱫ, ᱟᱹᱵᱤᱱ 3000 ᱥᱟᱞ ᱨᱮᱱᱟᱜ ᱟᱨ 70 ᱥᱟᱞ ᱨᱮ ᱚᱱᱟ ᱪᱟᱵᱟᱜᱼᱟ? 3000 ᱥᱟᱞ ᱟᱯᱮ ᱡᱟᱦᱟᱸ ᱟᱯᱮᱨᱮᱱ ᱦᱟᱯᱲᱟᱢ, ᱜᱚᱲᱚᱢ ᱦᱟᱲᱟᱢ ᱠᱷᱚᱱᱟᱜ ᱜᱚᱲᱚᱢ ᱦᱟᱲᱟᱢ ᱫᱷᱟᱹᱨᱤᱡ ᱟᱯᱮ ᱯᱮ ᱧᱟᱢ ᱟᱹᱜᱩ ᱟᱠᱟᱫᱼᱟ, ᱟᱨ ᱟᱞᱮ ᱫᱚ ᱪᱮᱫ? ᱟᱹᱞᱤᱧ ᱢᱟ ᱠᱷᱩᱫ ᱱᱤᱡᱮ ᱜᱮ ᱵᱟᱹᱧ ᱧᱟᱢ ᱟᱠᱟᱫᱼᱟ᱾ ᱟᱨ ᱚᱸᱰᱮ ᱯᱮ ᱢᱮᱱᱟ, "ᱦᱩᱭ ᱜᱚᱫ ᱱᱟ, ᱦᱩᱭ ᱜᱚᱫ ᱱᱟ᱾" ᱪᱮᱫ ᱞᱮᱠᱟᱛᱮ ᱦᱩᱭᱱᱟ? ᱱᱚᱣᱟ ᱟᱹᱵᱤᱱ ᱞᱟᱹᱭ ᱵᱤᱱ᱾ ᱱᱚᱣᱟ ᱩᱱᱠᱩ ᱢᱟᱱᱮ ᱵᱩᱡᱷᱟᱹᱣ ᱦᱩᱭᱩᱜᱼᱟ, ᱠᱩᱞᱤ ᱦᱩᱭᱩᱜᱼᱟ᱾ ᱟᱯᱮ ᱛᱤᱱᱟᱹᱜ ᱯᱮ ᱧᱟᱢ ᱟᱠᱟᱫᱼᱟ, ᱟᱞᱮ ᱛᱤᱱᱟᱹᱜ ᱞᱮ ᱧᱟᱢ ᱟᱠᱟᱫᱼᱟ, ᱱᱚᱣᱟ ᱴᱷᱤᱠᱟᱹ ᱫᱚᱨᱠᱟᱨ ᱜᱮ᱾ ᱵᱟᱝ ᱴᱷᱤᱠᱟᱹ ᱠᱟᱛᱮ ᱪᱮᱫ ᱞᱮᱠᱟᱢ ᱢᱮᱱ ᱫᱟᱲᱮᱭᱟᱜ ᱠᱟᱱᱟ ᱱᱚᱣᱟ ᱡᱤᱱᱤᱥ? ᱱᱚᱣᱟ ᱜᱮᱛᱚ ᱢᱟᱱᱮ ᱚᱱᱟ ᱵᱷᱮᱫᱽ ᱵᱷᱟᱜᱽ ᱵᱚᱞᱮ ᱥᱤᱥᱴᱮᱢ ᱢᱟᱱᱮ ᱱᱤᱛᱚᱜ ᱦᱚᱸᱢ ᱪᱟᱹᱞᱩᱭᱮᱫ ᱜᱮᱭᱟ᱾ ᱱᱤᱛᱚᱜ ᱦᱚᱸ ᱚᱱᱟ ᱛᱟᱢ ᱟᱢᱟᱜ ᱤᱭᱟᱹ ᱨᱮ ᱢᱮᱱᱟᱜᱼᱟ᱾ ᱤᱧ ᱱᱤᱛᱚᱜ ᱦᱚᱸ ᱟᱵᱚ ᱢᱮᱱᱮᱫᱼᱟ ᱱᱚᱣᱟ ᱡᱤᱱᱤᱥ ᱜᱮ, ᱟᱞᱮ ᱦᱚᱸ ᱚᱸᱰᱮ ᱫᱷᱟᱹᱨᱤᱡ ᱥᱮᱴᱮᱨ ᱦᱚᱪᱚ ᱟᱞᱮ ᱯᱮ᱾ ᱚᱸᱰᱮ ᱫᱷᱟᱹᱨᱤᱡ ᱥᱮᱴᱮᱨ ᱦᱚᱸ ᱵᱟᱯᱮ ᱥᱮᱴᱮᱨ ᱦᱚᱪᱚ ᱟᱞᱮ ᱠᱟᱱᱟ᱾ ᱟᱨ ᱱᱤᱛᱚᱜ ᱠᱷᱚᱱᱟᱜ ᱜᱮᱯᱮ ᱢᱮᱱᱮᱫᱼᱟ, ᱢᱟᱱᱮ ᱟᱯᱮᱭᱟᱜ ᱪᱤᱱᱛᱟᱹ ᱫᱷᱟᱨᱟ ᱫᱚ ᱢᱟᱲᱟᱝ ᱡᱟᱦᱟᱸ ᱞᱮᱠᱟ ᱥᱮᱫᱟᱭ ᱢᱟᱲᱟᱝ ᱡᱟᱦᱟᱸ ᱞᱮᱠᱟ ᱪᱤᱱᱛᱟᱹ ᱫᱷᱟᱨᱟ ᱛᱟᱦᱮᱸ ᱞᱮᱱᱟ, ᱱᱤᱛᱚᱜ ᱦᱚᱸ ᱟᱯᱮᱭᱟᱜ ᱪᱤᱱᱛᱟᱹ ᱫᱷᱟᱨᱟ ᱚᱱᱠᱟ ᱜᱮ ᱢᱮᱱᱟᱜᱼᱟ᱾ ᱱᱚᱰᱮ ᱠᱷᱚᱱᱟᱜ ᱴᱷᱤᱠᱟᱹ ᱧᱟᱢᱚᱜ ᱠᱟᱱᱟ, ᱡᱟᱦᱟᱸᱭ ᱠᱚ ᱢᱮᱱᱮᱫᱼᱟ, ᱱᱤᱛᱚᱜ ᱦᱚᱸ ᱵᱟᱠᱚ ᱵᱚᱫᱚᱞ ᱟᱠᱟᱱᱟ ᱱᱩᱠᱩ᱾ ᱟᱨ ᱟᱵᱚ ᱵᱚ ᱨᱟᱹᱥᱠᱟᱹᱜ ᱠᱟᱱᱟ, ᱱᱩᱠᱩ ᱫᱚ ᱟᱹᱰᱤ ᱪᱮᱦᱨᱟ ᱦᱚᱲ ᱠᱟᱱᱟ ᱠᱚ᱾ ᱱᱤᱛᱚᱜ ᱟᱵᱚ ᱵᱚᱱ ᱧᱮᱞ ᱠᱟᱫᱟ ᱡᱮ ᱡᱟᱦᱟᱸᱭ ᱠᱚ ᱟᱵᱚ ᱞᱟᱹᱴᱩ ᱞᱟᱹᱴᱩ ᱯᱚᱫᱽ ᱨᱮ ᱢᱮᱱᱟᱜ ᱠᱚᱣᱟ, ᱡᱮᱢᱚᱱ ᱫᱨᱳᱯᱚᱫᱤ ᱢᱩᱨᱢᱩ, ᱟᱨ ᱚᱱᱟ ᱥᱟᱶᱛᱮ ᱡᱟᱦᱟᱸᱭ ᱫᱚᱞᱤᱛ ᱥᱚᱢᱟᱡᱽ ᱠᱷᱚᱱ ᱛᱟᱦᱮᱸ ᱠᱟᱱᱟᱭ ᱨᱟᱡᱽᱱᱟᱛᱷ ᱠᱳᱵᱤᱱᱫ, ᱱᱩᱠᱤᱱ ᱦᱚᱸ ᱱᱚᱝᱠᱟᱱ ᱡᱟᱭᱜᱟ ᱯᱳᱥᱴ ᱨᱮ ᱛᱟᱦᱮᱸ ᱛᱩᱞᱩᱡ ᱦᱚᱸ, ᱡᱚᱠᱷᱚᱱ ᱜᱮ ᱱᱩᱠᱤᱱ ᱠᱳᱱᱳ ᱢᱤᱫᱴᱮᱱ ᱢᱚᱱᱫᱤᱨ ᱠᱚᱨᱮ ᱠᱤᱱ ᱪᱟᱞᱟᱜ ᱠᱟᱱᱟ, ᱚᱸᱰᱮ ᱩᱱᱠᱤᱱ ᱵᱟᱝ ᱠᱚ ᱵᱚᱞᱚ ᱦᱚᱪᱚ ᱠᱤᱱ ᱠᱟᱱᱟ᱾ ᱱᱚᱣᱟ ᱠᱷᱟᱹᱛᱤᱨ ᱡᱮ ᱱᱩᱠᱤᱱ ᱫᱚ ᱱᱤᱪᱩ ᱡᱟᱹᱛ ᱠᱟᱱᱟ ᱠᱤᱱ, ᱱᱩᱭ ᱫᱚ ST ᱠᱟᱱᱟᱭ, ᱱᱩᱭ ᱫᱚ SC ᱠᱟᱱᱟᱭ, ᱱᱚᱣᱟ ᱠᱷᱟᱹᱛᱤᱨ ᱚᱱᱟ ᱡᱟᱭᱜᱟ ᱨᱮ ᱵᱟᱝ ᱠᱚ ᱵᱚᱞᱚ ᱦᱚᱪᱚ ᱠᱤᱱ ᱠᱟᱱᱟ᱾ ᱦᱳᱭ᱾ ᱱᱚᱜᱼᱚ ᱱᱚᱝᱠᱟ ᱜᱷᱚᱴᱚᱱᱟ ᱠᱚ ᱟᱸᱡᱚᱢ ᱟᱠᱟᱱᱟ᱾ ᱱᱚᱣᱟ ᱠᱚ ᱧᱮᱞ ᱠᱟᱛᱮ ᱱᱤᱛᱚᱜ ᱦᱚᱸ ᱵᱟᱵᱚ ᱴᱷᱤᱠᱟᱹ ᱫᱟᱲᱮᱭᱟᱜ ᱠᱟᱱᱟ ᱩᱱᱠᱩᱣᱟᱜ ᱩᱭᱦᱟᱹᱨ ᱪᱮᱫ ᱞᱮᱠᱟᱱᱟᱜ ᱠᱟᱱᱟ᱾ ᱱᱤᱛᱚᱜ ᱦᱚᱸ ᱵᱟᱠᱚ ᱵᱚᱫᱚᱞ ᱟᱠᱟᱱᱟ᱾ ᱩᱱᱟᱹᱜ ᱫᱤᱱᱟᱜ ᱯᱨᱮᱠᱴᱤᱥ ᱱᱤᱛᱚᱜ ᱦᱚᱸ ᱚᱱᱟ ᱢᱮᱱᱟᱜ ᱜᱮᱭᱟ ᱟᱠᱚᱣᱟᱜ ᱦᱚᱲᱢᱚ ᱵᱷᱤᱛᱨᱤ ᱨᱮ᱾ ᱪᱮᱫ ᱞᱮᱠᱟᱛᱮ ᱟᱵᱚ ᱛᱟᱠ ᱵᱚ ᱧᱟᱢᱟ, ᱟᱵᱚ ᱵᱚ ᱩᱱᱠᱩ ᱵᱚ ᱱᱟᱦᱟᱪᱟᱨ ᱠᱚᱣᱟ ᱪᱮ ᱪᱮᱫ ᱠᱚ ᱪᱤᱠᱟ ᱠᱚᱣᱟ᱾ ᱟᱨ ᱟᱵᱚ ᱫᱚ ᱱᱤᱛᱚᱜ ᱫᱷᱟᱹᱨᱤᱡ ᱵᱟᱵᱚ ᱴᱷᱤᱠᱟᱹᱭᱮᱫᱼᱟ᱾ ᱩᱱᱟᱹᱜ ᱫᱤᱱ ᱠᱷᱚᱱᱟᱜ ᱱᱚᱝᱠᱟ ᱪᱟᱹᱞᱩ ᱟᱠᱟᱱ ᱜᱮᱭᱟ, ᱱᱤᱛᱚᱜ ᱦᱚᱸ ᱵᱟᱵᱚ ᱴᱷᱤᱠᱟᱹᱭᱮᱫᱼᱟ᱾ ᱟᱵᱚ ᱪᱮᱛᱟᱱ ᱫᱚ ᱠᱷᱟᱹᱞᱤ, ᱢᱟᱱᱮ ᱠᱷᱟᱹᱞᱤ ᱟᱵᱚ ᱛᱟᱠ ᱜᱮᱠᱚ ᱠᱷᱚᱡᱚᱜ ᱠᱟᱱᱟ᱾ ᱛᱤᱱᱨᱮ ᱛᱟᱠ ᱠᱚ ᱧᱟᱢᱟ, ᱟᱵᱚ ᱪᱮᱛᱟᱱ ᱨᱮ ᱢᱤᱫᱴᱤᱡ ᱟᱴᱟᱠ ᱦᱩᱭᱩᱜᱼᱟ᱾ ᱟᱵᱚ ᱫᱚ ᱱᱤᱛᱚᱜ ᱫᱚ ᱨᱮᱰᱤ ᱠᱟᱛᱮ ᱛᱟᱦᱮᱸ ᱫᱚᱨᱠᱟᱨ, ᱟᱵᱚ ᱴᱷᱤᱠᱟᱹ ᱫᱚᱨᱠᱟᱨ᱾ ᱩᱱᱤ ᱱᱟᱦᱟᱜ ᱢᱟᱱᱮ ᱡᱟᱦᱟᱸ ᱛᱤᱱ ᱨᱮᱜᱮ ᱱᱟᱦᱟᱜ ᱢᱟᱱᱮ ᱪᱮᱫ ᱞᱮᱠᱟ ᱤᱭᱟᱹᱧ ᱜᱮᱭᱟ ᱱᱟᱦᱟᱜ, ᱛᱟᱠ ᱠᱚ ᱯᱟᱱᱛᱮ ᱵᱟᱲᱟᱭᱮᱫ ᱜᱮᱭᱟ᱾ ᱟᱫᱚ ᱚᱱᱟ ᱫᱚ ᱴᱷᱤᱠᱟᱹ ᱫᱚᱨᱠᱟᱨ ᱜᱮ, ᱟᱵᱚᱣᱟᱜ ᱢᱟᱲᱟᱝᱟᱜ ᱤᱛᱤᱦᱟᱥ ᱠᱚ ᱵᱟᱲᱟᱭ ᱫᱚᱨᱠᱟᱨ ᱜᱮ᱾ ᱟᱫᱚ ᱥᱚᱪᱮᱛᱚᱱ ᱟᱹᱰᱤ ᱢᱟᱨᱟᱝ ᱡᱤᱱᱤᱥ ᱠᱟᱱᱟ᱾ ᱥᱚᱪᱮᱛᱚᱱ ᱠᱚᱣᱟ ᱵᱚ, ᱴᱷᱤᱠᱟᱹ ᱦᱚᱪᱚ ᱠᱚᱣᱟ ᱵᱚ ᱟᱵᱚᱣᱟᱜ ᱤᱛᱤᱦᱟᱥ ᱪᱮᱫ ᱠᱟᱱᱟ ᱟᱨ ᱪᱮᱫ ᱠᱷᱟᱹᱛᱤᱨ ᱟᱵᱚ ᱩᱱᱟᱹᱜ ᱛᱟᱭᱚᱢ ᱨᱮ ᱢᱮᱱᱟᱜ ᱵᱚᱱᱟ, ᱯᱟᱹᱪᱷᱞᱟᱹ ᱨᱮ ᱢᱮᱱᱟᱜ ᱵᱚᱱᱟ᱾ ᱚᱱᱟᱨᱮ ᱚᱠᱚᱭᱟᱜ ᱦᱟᱛ ᱢᱮᱱᱟᱜᱼᱟ᱾ ᱟᱨ ᱩᱱᱠᱩ ᱡᱩᱫᱤ ᱱᱚᱝᱠᱟᱱᱟᱜ ᱠᱚ ᱢᱮᱱᱮᱫᱼᱟ, ᱟᱠᱚᱣᱟᱜ ᱦᱚᱸ ᱡᱟᱣᱟᱵ ᱮᱢ ᱫᱚᱨᱠᱟᱨᱚᱜ ᱠᱟᱱ ᱜᱮᱭᱟ᱾ ᱟᱞᱚ ᱵᱚ ᱛᱷᱤᱨᱚᱜ ᱢᱟ, ᱤᱧᱟᱹᱜ ᱦᱤᱥᱟᱹᱵ ᱫᱚ᱾ ᱵᱟᱠᱷᱟᱡ ᱟᱵᱚᱣᱟᱜ ᱡᱟᱦᱟᱸ ᱵᱚ ᱢᱮᱱᱮᱫᱼᱟ ᱥᱮ, ᱵᱟᱧᱪᱟᱣ ᱟᱵᱚ, ᱫᱷᱚᱨᱚᱢ ᱵᱚ ᱵᱟᱧᱪᱟᱣᱟ, ᱟᱵᱚ ᱡᱟᱹᱛᱤ ᱵᱚ ᱵᱟᱧᱪᱟᱣᱟ, ᱥᱟᱶᱛᱟ ᱵᱚ ᱵᱟᱧᱪᱟᱣᱟ, ᱠᱷᱟᱹᱞᱤ ᱱᱚᱝᱠᱟ ᱢᱮᱱ ᱜᱮᱵᱚ ᱢᱮᱱᱟ, ᱵᱟᱧᱪᱟᱣ ᱫᱚ ᱵᱟᱵᱚ ᱫᱟᱲᱮᱭᱟᱜᱼᱟ ᱛᱤᱥ᱾ ᱮᱠᱟᱞ᱾ ᱢᱟᱱᱮ ᱩᱱᱠᱩ ᱫᱚ ᱡᱟᱹᱛᱤᱵᱟᱫ ᱫᱚ ᱵᱟᱝ ᱠᱚ ᱪᱟᱵᱟᱭᱟ, ᱢᱮᱱᱠᱷᱟᱱ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱠᱚ ᱢᱮᱱᱟ᱾ ᱟᱨ ᱱᱚᱛᱮ ᱚᱱᱟ ᱠᱷᱟᱹᱛᱤᱨ ᱥᱚᱝᱵᱤᱫᱷᱟᱱ ᱦᱚᱸ ᱪᱟᱵᱟ ᱨᱮᱱᱟᱜ ᱠᱟᱛᱷᱟ ᱠᱚ ᱢᱮᱱ ᱮᱫᱟ᱾ ᱪᱮᱫᱟᱜ ᱥᱚᱝᱵᱤᱫᱷᱟᱱ ᱡᱩᱫᱤ ᱪᱟᱵᱟᱜᱼᱟ, ᱛᱟᱦᱞᱮ ᱱᱚᱜᱼᱚ ᱱᱚᱣᱟ ᱠᱚ ᱡᱚᱛᱚ ᱪᱟᱵᱟᱜᱼᱟ᱾ ᱛᱟᱨ ᱯᱷᱚᱞᱮ ᱟᱵᱚ ᱚᱱᱟ ᱩᱱᱟᱹᱜ ᱫᱤᱱ ᱡᱟᱦᱟᱸ ᱦᱟᱡᱟᱨ ᱦᱟᱡᱟᱨ ᱵᱚᱪᱷᱚᱨ ᱫᱷᱚᱨᱮ, 3000, 4000 ᱵᱚᱪᱷᱚᱨ ᱫᱷᱚᱨᱮ ᱡᱟᱦᱟᱸ ᱥᱟᱥᱚᱱ ᱵᱚᱱ ᱪᱟᱞᱟᱣ ᱟᱹᱜᱩ ᱟᱠᱟᱫᱟ, ᱚᱱᱟ ᱥᱟᱥᱚᱱ ᱜᱷᱩᱨᱮ ᱟᱨᱚ ᱵᱚᱱ ᱨᱩᱣᱟᱹᱲ ᱟᱹᱜᱩᱭᱟ᱾ ᱦᱳᱭ, ᱚᱱᱟ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱥᱚᱪᱮᱛᱚᱱ ᱟᱵᱚ ᱟᱹᱰᱤ ᱞᱚᱜᱚᱱ ᱛᱮ ᱞᱚᱜᱚᱱ, ᱡᱟᱦᱟᱸ ᱛᱤᱱᱟᱹᱜ ᱞᱚᱜᱚᱱ ᱵᱚ ᱥᱚᱪᱮᱛᱚᱱᱚᱜᱼᱟ, ᱴᱷᱤᱠᱟᱹᱭᱟᱵᱚ᱾ ᱢᱤᱫᱴᱤᱡ ᱡᱤᱱᱤᱥ ᱴᱷᱤᱠᱟᱹ ᱵᱤᱱ, ᱴᱷᱤᱠᱟᱹᱭ ᱵᱤᱱ, ᱚᱱᱟ ᱯᱚᱨᱮ ᱟᱹᱵᱤᱱ ᱚᱱᱟ ᱦᱤᱥᱟᱹᱵ ᱟᱹᱵᱤᱱ ᱵᱤᱱ, ᱢᱟᱱᱮ ᱢᱟᱲᱟᱝ ᱠᱷᱚᱱ ᱵᱚᱱ ᱨᱮᱰᱤ ᱠᱚᱜᱼᱟ᱾ ᱟᱪᱪᱷᱟ, ᱱᱚᱝᱠᱟ ᱱᱚᱝᱠᱟᱱᱟᱜ ᱦᱩᱭᱩᱜ ᱜᱮᱭᱟ ᱪᱮ ᱦᱩᱭ ᱟᱠᱟᱱᱟ, ᱵᱟᱰᱟᱭ ᱠᱮᱫ, ᱴᱷᱤᱠᱟᱹ ᱠᱮᱫ, ᱛᱚ ᱢᱟᱲᱟᱝ ᱠᱷᱚᱱ ᱨᱮᱰᱤ ᱨᱮᱵᱤᱱ ᱛᱟᱦᱮᱱᱟ᱾ ᱛᱚ ᱟᱹᱵᱤᱱ ᱦᱚᱸ ᱢᱟᱲᱟᱝ ᱠᱷᱚᱱ ᱯᱞᱟᱱᱤᱝ ᱵᱤᱱ ᱵᱮᱱᱟᱣ ᱴᱷᱤᱠ ᱠᱟᱜᱼᱟ, ᱡᱟᱦᱟᱸ ᱛᱤᱥ ᱡᱩᱫᱤ ᱱᱚᱝᱠᱟᱱᱟᱜ ᱦᱩᱭᱩᱜᱼᱟ, ᱤᱧ ᱱᱚᱣᱟᱧ ᱪᱤᱠᱟᱹᱭᱟ, ᱦᱟᱱᱠᱟᱧ ᱱᱷᱟᱠᱟᱧ, ᱡᱟᱦᱟᱱᱟᱜ ᱡᱩᱫᱤ ᱯᱞᱟᱱᱤᱝ ᱢᱤᱫᱴᱤᱡ ᱵᱤᱱ ᱵᱮᱱᱟᱣ ᱠᱟᱜᱼᱟ᱾ ᱟᱫᱚ ᱯᱞᱟᱱᱤᱝ ᱵᱮᱱᱟᱣ ᱢᱟᱲᱟᱝ ᱨᱮ ᱟᱹᱵᱤᱱ ᱡᱩᱫᱤ ᱵᱟᱹᱵᱤᱱ ᱴᱷᱤᱠᱟᱹ ᱠᱟᱜᱼᱟ ᱚᱱᱟ ᱡᱤᱱᱤᱥ, ᱛᱚ ᱪᱮᱫ ᱠᱷᱟᱹᱛᱤᱨ, ᱚᱠᱚᱭᱟᱜ ᱢᱟᱱᱮ ᱪᱮᱫ ᱯᱞᱟᱱᱤᱝ ᱵᱤᱱ ᱵᱮᱱᱟᱣᱟ? ᱚᱱᱟ ᱵᱟᱲᱟᱭ ᱫᱚᱨᱠᱟᱨ ᱜᱮ ᱥᱮ᱾